ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱢᱟᱲᱟᱝ ᱛᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱵᱷᱤᱰᱤᱭᱳ ᱧᱮᱞ ᱠᱟᱛᱮ ᱡᱩᱫᱤ ᱠᱩᱥᱤ ᱯᱮ ᱵᱩᱡᱷᱟᱹᱣ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱮᱭ ᱱᱟᱝᱜᱟ, ᱴᱤᱠᱴᱚᱠ ᱵᱤᱥᱚᱭ ᱛᱮ ᱦᱟᱱᱟ ᱱᱟᱣᱟ ᱠᱟᱛᱷᱟ ᱟᱞᱚᱢ ᱞᱟᱹᱭᱟ, ᱛᱮᱦᱮᱧ ᱫᱚ ᱵᱟᱞᱟᱝ ᱵᱟᱹᱜᱤᱭᱟᱢᱟ᱾ ᱭᱟ ᱵᱟᱹᱨᱭᱟᱹᱲ, ᱟᱢ ᱦᱚᱧ ᱢᱮᱛᱟᱜ ᱢᱮ ᱛᱟᱦᱮᱸᱜᱼᱟ, ᱤᱭᱩᱴᱩᱵᱽ ᱵᱤᱥᱚᱭ ᱛᱮ ᱦᱟᱱᱟ ᱱᱟᱣᱟ ᱠᱟᱛᱷᱟ ᱟᱞᱚᱢ ᱞᱟᱹᱭᱟ᱾ ᱟᱹᱰᱤ ᱜᱟᱱ ᱠᱟᱛᱷᱟᱢ ᱞᱟᱹᱭ ᱯᱟᱨᱚᱢ ᱠᱮᱜᱼᱟ, ᱱᱤᱛᱚᱜ ᱫᱚ ᱵᱟᱞᱟᱝ ᱵᱟᱹᱜᱤᱭᱟᱢᱟ᱾ ᱟᱭᱳ! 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 ᱥᱟᱲᱟ, ᱤᱧ ᱪᱮᱛᱟᱱ ᱨᱮ ᱦᱟᱛᱮᱢ ᱨᱟᱠᱟᱵ ᱠᱮᱜᱼᱟ, ᱛᱮᱦᱮᱧ ᱫᱚ ᱟᱢ ᱫᱚᱞᱟᱝ ᱢᱟᱜ ᱜᱚᱡ ᱢᱮᱭᱟ᱾ ᱟᱢ ᱦᱚᱸ ᱥᱟᱲᱟ, ᱤᱧ ᱪᱮᱛᱟᱱ ᱨᱮ ᱦᱟᱛᱮᱢ ᱨᱟᱠᱟᱵ ᱠᱟᱜᱼᱟ, ᱛᱮᱦᱮᱧ ᱫᱚ ᱟᱢ ᱦᱚᱸ ᱵᱟᱞᱟᱝ ᱵᱟᱹᱜᱤᱭᱟᱢᱟ᱾ ᱵᱟᱢ ᱴᱷᱤᱠᱟᱹ ᱠᱟᱹᱫᱤᱧᱟ, ᱴᱤᱠᱴᱚᱠ ᱠᱚᱲᱟ ᱠᱟᱹᱱᱟᱹᱧ, ᱛᱤᱱᱟᱹᱜ ᱤᱧ ᱰᱮᱧᱡᱚᱨᱟ ᱵᱟᱢ ᱵᱟᱲᱟᱭᱟ᱾ ᱭᱟ, ᱟᱢ ᱦᱚᱸ ᱤᱧ ᱵᱟᱢ ᱴᱷᱤᱠᱟᱹ ᱠᱟᱹᱫᱤᱧᱟ, ᱤᱭᱩᱴᱩᱵᱽ ᱠᱚᱲᱟ ᱠᱟᱹᱱᱟᱹᱧ, ᱵᱟᱢ ᱫᱟᱲᱮᱭᱟᱜᱼᱟ ᱤᱧ ᱥᱟᱞᱟᱜ ᱫᱚ, ᱵᱟᱲᱟᱭᱟᱢ? ᱚᱠᱟ ᱨᱮᱭᱟ ᱵᱟᱹᱧ ᱫᱟᱲᱮᱭᱟᱜᱼᱟ? ᱤᱧᱟᱹᱜ ᱵᱷᱤᱰᱤᱭᱳ ᱴᱤᱠᱴᱚᱠ ᱨᱮ ᱡᱟᱦᱟᱸ ᱛᱤᱱᱟᱹᱜ ᱦᱚᱲ ᱠᱚ ᱠᱩᱥᱤᱭᱟᱜᱼᱟ, ᱟᱢᱟᱜ ᱥᱟᱲᱟ ᱤᱭᱩᱴᱩᱵᱽ ᱨᱮ ᱤᱱᱟᱹᱜ ᱦᱚᱲ ᱦᱚᱸ ᱵᱟᱠᱚ ᱠᱩᱥᱤᱭᱟᱜᱼᱟ᱾ ᱡᱟᱦᱟᱸ ᱛᱟᱢ ᱢᱟ ᱵᱷᱤᱰᱤᱭᱳ, ᱪᱮᱫ ᱦᱚᱸ ᱥᱟᱲᱟ ᱠᱚᱱᱴᱮᱱᱴ ᱜᱮ ᱵᱟᱹᱱᱩᱜ ᱛᱟᱢᱟ, ᱥᱳᱥᱤᱭᱟᱞ ᱢᱮᱥᱮᱡᱽ ᱦᱚᱸ ᱵᱟᱹᱱᱩᱜᱼᱟ, ᱟᱹᱣᱦᱟᱹ ᱛᱟᱹᱣᱦᱟᱹᱢ ᱵᱮᱱᱟᱣ ᱜᱤᱰᱤ ᱠᱟᱜ ᱠᱟᱱᱟ᱾ ᱮᱭ, ᱚᱱᱠᱟ ᱠᱟᱛᱷᱟ ᱟᱞᱚᱢ ᱞᱟᱹᱭᱟ, ᱡᱟᱦᱟᱸ ᱞᱮᱠᱟ ᱜᱤᱧ ᱵᱮᱱᱟᱣ ᱠᱮᱫ, ᱮᱱᱛᱮ ᱨᱮᱦᱚᱸ ᱦᱚᱲ ᱫᱚᱠᱚ ᱠᱩᱥᱤᱭᱟᱜ ᱠᱟᱱ ᱛᱤᱧᱟ᱾ ᱚᱱᱟ ᱜᱮᱛᱚᱭᱟ ᱤᱧ ᱢᱟ ᱵᱟᱹᱧ ᱠᱩᱥᱤᱭᱟᱜ ᱠᱟᱱ ᱛᱟᱢ, ᱴᱤᱠᱴᱚᱠ ᱨᱮ ᱦᱟᱱᱟ ᱱᱟᱣᱟ ᱮᱲᱮ ᱠᱟᱛᱷᱟ ᱞᱟᱹᱭ ᱠᱟᱛᱮᱫ ᱵᱚᱠᱟ ᱯᱮ ᱵᱮᱱᱟᱣᱮᱫ ᱠᱚᱣᱟ ᱦᱚᱲ᱾ ᱤᱭᱩᱴᱩᱵᱽ ᱛᱮ ᱦᱤᱡᱩᱜ ᱢᱮᱥᱮ, ᱠᱚᱱᱴᱮᱱᱴ ᱟᱹᱜᱩ ᱠᱟᱛᱮᱫ, ᱮᱸᱰᱮ ᱨᱮᱥᱮᱫ ᱫᱚᱧ ᱴᱷᱤᱠᱟᱹ ᱢᱮᱭᱟ, ᱟᱢ ᱴᱷᱮᱡ ᱫᱚ ᱛᱤᱱᱟᱹᱜ ᱵᱩᱫᱷᱤ ᱦᱮᱱᱟᱜᱼᱟ᱾ ᱮᱭᱟ, ᱴᱤᱠᱴᱚᱠ ᱨᱮ ᱡᱩᱫᱤ ᱠᱚᱱᱴᱮᱱᱴ ᱵᱟᱝ ᱛᱟᱦᱮᱸ ᱠᱚᱜᱼᱟ, ᱦᱚᱲ ᱫᱚᱭᱟ ᱪᱮᱫᱟᱜ ᱩᱱᱟᱹᱜ ᱫᱚᱠᱚ ᱧᱮᱞᱮᱫᱼᱟ? ᱚᱱᱟ ᱫᱚᱭᱟ ᱪᱮᱫ ᱠᱚᱱᱴᱮᱱᱴ? ᱚᱱᱟ ᱵᱷᱤᱰᱤᱭᱳ ᱧᱮᱞ ᱠᱟᱛᱮ ᱫᱚ ᱚᱠᱚᱭ ᱪᱮᱫ ᱮ ᱵᱩᱡᱷᱟᱹᱣᱟᱭ? 15 ᱥᱮᱠᱮᱱᱰ, 30 ᱥᱮᱠᱮᱱᱰ, 60 ᱥᱮᱠᱮᱱᱰ᱾ ᱡᱟᱦᱟᱸ ᱛᱤᱱ ᱨᱮ ᱦᱚᱲ ᱴᱷᱮᱡ ᱪᱮᱫ ᱦᱚᱸ ᱠᱟᱹᱢᱤ ᱵᱟᱝ ᱛᱟᱦᱮᱸ ᱠᱚᱜᱼᱟ, ᱯᱩᱨᱟᱹᱯᱩᱨᱤ ᱯᱷᱟᱞᱛᱩ ᱠᱚ ᱛᱟᱦᱮᱸ ᱠᱚᱜᱼᱟ, ᱵᱮᱠᱟᱨ ᱠᱚ ᱛᱟᱦᱮᱸ ᱠᱚᱜᱼᱟ, ᱤᱱᱟᱹ ᱚᱠᱛᱚ ᱨᱮᱜᱮ ᱴᱤᱠᱴᱚᱠ ᱠᱚᱫᱚ ᱠᱚ ᱧᱮᱞᱟ, ᱵᱩᱡᱷᱟᱹᱣ ᱠᱮᱜᱼᱟᱢ? ᱴᱤᱠᱴᱚᱠ ᱠᱚᱨᱟᱣ ᱠᱚᱨᱟᱣ ᱛᱮ ᱛᱤᱱᱟᱹᱜ ᱦᱚᱲ ᱠᱚ ᱜᱚᱡ ᱟᱠᱟᱱᱟ, ᱚᱠᱚᱭ ᱫᱚᱭ ᱯᱟᱹᱥᱤ ᱜᱚᱡ ᱟᱠᱟᱱᱟᱭ, ᱚᱠᱚᱭ ᱫᱚ ᱫᱚᱱ ᱠᱟᱛᱮ ᱮ ᱜᱚᱡ ᱟᱠᱟᱱᱟᱭ, ᱚᱠᱚᱭ ᱫᱚ ᱨᱮᱞ ᱞᱟᱭᱤᱱ ᱠᱚᱨᱮ ᱜᱮᱫ ᱟᱠᱟᱱᱟᱭ, ᱚᱱᱠᱟ ᱠᱟᱛᱮ ᱛᱤᱱᱟᱹᱜ ᱦᱚᱲᱟᱜ ᱡᱤᱵᱚᱱ ᱪᱟᱞᱟᱣ ᱟᱠᱟᱱᱟ᱾ ᱢᱮᱱᱠᱷᱟᱱ ᱤᱭᱩᱴᱩᱵᱽ ᱨᱮ ᱛᱮᱦᱮᱧ ᱫᱷᱟᱹᱵᱤᱡ ᱛᱮ ᱚᱠᱚᱭ ᱜᱚᱡ ᱮᱢ ᱟᱸᱡᱚᱢ ᱠᱟᱜᱼᱟ? ᱭᱟ, ᱚᱠᱚᱭ ᱜᱚᱡ ᱥᱟᱱᱟᱭᱮ ᱠᱟᱱᱟ, ᱩᱱᱤ ᱫᱚᱭ ᱜᱩᱡᱩᱜ ᱠᱷᱟᱱ ᱫᱚ ᱩᱱᱤ ᱫᱚ ᱚᱠᱚᱭ ᱟᱴᱠᱟᱣᱮᱭᱟᱭ ᱢᱟᱥᱮ? ᱡᱚᱢᱨᱟᱡᱽ ᱦᱚᱸ ᱵᱟᱭ ᱟᱴᱠᱟᱣ ᱫᱟᱲᱮᱭᱟᱭᱟ᱾ ᱭᱟ, ᱚᱱᱟ ᱠᱷᱟᱹᱛᱤᱨ ᱴᱤᱠᱴᱚᱠ ᱢᱟ ᱯᱷᱟᱞᱛᱩ ᱡᱤᱱᱤᱥᱤᱧ ᱞᱟᱹᱭᱮᱜᱼᱟ᱾ ᱴᱤᱠᱴᱚᱠ ᱫᱚ ᱴᱟᱭᱤᱢ ᱵᱚᱨᱵᱟᱫ ᱡᱤᱱᱤᱥ ᱠᱟᱱᱟ, ᱢᱮᱱᱠᱷᱟᱱ ᱤᱭᱩᱴᱩᱵᱽ ᱨᱮᱫᱚ ᱡᱷᱚᱛᱚ ᱨᱚᱠᱚᱢ ᱥᱤᱠᱷᱱᱟᱹᱛ ᱮᱢ ᱧᱟᱢᱟ᱾ ᱴᱤᱠᱴᱚᱠ ᱨᱮᱫᱚ ᱥᱤᱠᱷᱱᱟᱹᱛ ᱯᱷᱤᱠᱷᱱᱟᱹᱛ ᱵᱟᱢ ᱧᱟᱢᱟ᱾ ᱤᱭᱩᱴᱩᱵᱽ ᱨᱮ ᱟᱢ ᱡᱟᱦᱟᱸ ᱞᱮᱠᱟᱱ ᱵᱷᱤᱰᱤᱭᱳ ᱜᱮᱢ ᱯᱟᱱᱛᱮᱭᱟ, ᱚᱱᱠᱟᱱᱟᱜ ᱜᱮ ᱦᱤᱡᱩᱜᱼᱟ᱾ 1 ᱢᱤᱱᱤᱴ ᱴᱷᱮᱡ ᱠᱷᱚᱡ 2-3 ᱜᱷᱚᱱᱴᱟ, 4 ᱜᱷᱚᱱᱴᱟ ᱡᱷᱚᱛᱚ ᱨᱚᱠᱚᱢ ᱵᱷᱤᱰᱤᱭᱳ ᱜᱮ ᱦᱤᱡᱩᱜᱼᱟ᱾ ᱤᱭᱩᱴᱤᱭᱩᱵᱽ ᱨᱮᱫᱚ ᱡᱷᱚᱛᱚ ᱞᱮᱠᱟᱱ ᱴᱚᱯᱤᱠ ᱜᱮᱢ ᱧᱟᱢ ᱫᱟᱲᱮᱭᱟᱜᱼᱟ᱾ ᱴᱮᱠᱱᱤᱠᱟᱞ ᱴᱚᱯᱤᱠ ᱮᱢ ᱧᱟᱢ ᱫᱟᱲᱮᱭᱟᱜᱼᱟ, ᱯᱟᱲᱦᱟᱣ ᱴᱚᱯᱤᱠ ᱮᱢ ᱧᱟᱢ ᱫᱟᱲᱮᱭᱟᱜᱼᱟ, ᱯᱷᱮᱥᱚᱱ ᱴᱚᱯᱤᱠ ᱮᱢ ᱧᱟᱢ ᱫᱟᱲᱮᱭᱟᱜᱼᱟ, ᱱᱤᱭᱩᱡᱽ ᱪᱮᱱᱮᱞ ᱮᱢ ᱧᱮᱞ ᱫᱟᱲᱮᱭᱟᱜᱼᱟ, ᱮᱱᱴᱟᱨᱴᱮᱱᱢᱮᱱᱴ ᱪᱮᱱᱮᱞ ᱮᱢ ᱧᱮᱞ ᱫᱟᱲᱮᱭᱟᱜᱼᱟ, ᱡᱟᱦᱟᱱᱟᱜ ᱜᱮᱢ ᱯᱟᱱᱛᱮᱭᱟ ᱚᱱᱟ ᱜᱮᱢ ᱧᱟᱢᱟ᱾ ᱤᱭᱩᱴᱤᱭᱩᱵᱽ ᱫᱚᱭ ᱦᱩᱭᱩᱜ ᱠᱟᱱᱟᱭ ᱱᱚᱣᱟ ᱥᱳᱥᱟᱞ ᱢᱤᱰᱤᱭᱟ ᱨᱤᱱᱤᱡ ᱟᱹᱰᱤ ᱢᱟᱨᱟᱝ ᱨᱟᱡᱟ᱾ ᱤᱱᱟᱹ ᱵᱟᱫᱮ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱢᱮᱱᱟᱜ ᱠᱟᱜᱼᱟ, ᱡᱷᱚᱛᱚ ᱜᱮ ᱤᱭᱩᱴᱤᱭᱩᱵᱽ ᱞᱟᱛᱟᱨ ᱨᱮ ᱢᱮᱱᱟᱜ ᱠᱚᱣᱟ᱾ ᱭᱟ, ᱟᱢ ᱤᱭᱩᱴᱤᱭᱩᱵᱽ ᱨᱮᱢ ᱠᱟᱹᱢᱤᱭᱮᱫ ᱛᱮ ᱟᱢ ᱤᱭᱩᱴᱤᱭᱩᱵᱽ ᱯᱟᱥᱴᱟ ᱜᱮ ᱡᱷᱚᱛᱚᱢ ᱞᱟᱹᱭᱮᱜᱼᱟ, ᱢᱮᱱᱠᱷᱟᱱ ᱤᱧ ᱦᱚᱸ ᱴᱤᱠᱴᱚᱠ ᱨᱤᱧ ᱠᱟᱹᱢᱤᱭᱮᱜᱼᱟ᱾ ᱴᱤᱠᱴᱚᱠ ᱠᱷᱟᱨᱟᱯ ᱵᱟᱢ ᱢᱮᱱ ᱫᱟᱲᱮᱭᱟᱜᱼᱟ, ᱵᱟᱠᱷᱟᱡ ᱟᱨᱦᱚᱸ ᱫᱚᱥᱨᱟᱧ ᱛᱟᱯᱟᱢᱚᱜᱼᱟ ᱦᱟᱸᱜ᱾ ᱭᱟ, ᱠᱷᱟᱨᱟᱯ ᱫᱚ ᱵᱟᱹᱧ ᱢᱮᱱᱮᱜᱼᱟ, ᱟᱢᱮᱢ ᱢᱮᱱᱮᱫ ᱠᱷᱟᱹᱛᱤᱨ ᱤᱧ ᱦᱚᱸᱧ ᱢᱮᱱᱮᱜᱼᱟ᱾ ᱤᱭᱩᱴᱤᱭᱩᱵᱽ ᱧᱮᱞ ᱢᱮ, ᱤᱭᱩᱴᱤᱭᱩᱵᱽ ᱨᱮᱫᱚ ᱡᱷᱚᱛᱚ ᱦᱚᱲ ᱜᱮ ᱯᱩᱭᱥᱟᱹ ᱤᱱᱠᱚᱢ ᱵᱟᱠᱷᱨᱟ ᱠᱚ ᱦᱤᱡᱩᱜ ᱠᱟᱱᱟ, ᱵᱷᱟᱹᱜᱤ ᱵᱷᱟᱹᱜᱤ ᱠᱚᱱᱴᱮᱱᱴ ᱟᱹᱜᱩ ᱠᱟᱛᱮ᱾ ᱢᱮᱱᱠᱷᱟᱱ ᱴᱤᱠᱴᱚᱠ ᱨᱮᱫᱚ ᱟᱹᱣᱦᱟᱹ ᱛᱟᱹᱣᱦᱟᱹ ᱵᱷᱤᱰᱤᱭᱳ ᱵᱮᱱᱟᱣ ᱠᱟᱛᱮ ᱟᱯᱞᱳᱰᱮᱜᱼᱟ ᱠᱚ᱾ ᱩᱱᱠᱩ ᱫᱚ ᱯᱩᱭᱥᱟᱹ ᱤᱱᱠᱚᱢ ᱟᱥᱟ ᱛᱮᱫᱚ ᱵᱟᱝ ᱠᱚ ᱦᱤᱡᱩᱜ ᱠᱟᱱᱟ, ᱴᱟᱭᱤᱢ ᱯᱟᱥ ᱵᱟᱠᱷᱨᱟ ᱠᱚ ᱦᱤᱡᱩᱜ ᱠᱟᱱᱟ᱾ ᱤᱭᱩᱴᱤᱭᱩᱵᱽ ᱛᱮᱫᱚ ᱟᱹᱰᱤᱜᱟᱱ ᱦᱚᱲ ᱦᱤᱡᱩᱜ ᱢᱟᱲᱟᱝ ᱨᱮ ᱟᱹᱰᱤᱜᱟᱱ ᱠᱚ ᱵᱷᱟᱹᱵᱤᱭᱮᱜᱼᱟ, ᱤᱧ ᱪᱮᱱᱮᱞ ᱤᱧ ᱪᱟᱹᱞᱩ ᱫᱟᱲᱮᱭᱟᱜᱼᱟ ᱥᱮ ᱵᱟᱝᱟ, ᱤᱭᱩᱴᱤᱭᱩᱵᱽ ᱤᱧᱟᱹᱜ ᱠᱚ ᱧᱮᱞᱟ ᱥᱮ ᱵᱟᱝᱟ, ᱚᱱᱠᱟ ᱵᱷᱟᱹᱵᱤ ᱠᱟᱛᱮ ᱟᱹᱰᱤᱜᱟᱱ ᱩᱭᱦᱟᱹᱨ ᱵᱷᱟᱵᱽᱱᱟ ᱠᱟᱛᱮ ᱤᱭᱩᱴᱤᱭᱩᱵᱽ ᱨᱮᱠᱚ ᱟᱬᱜᱚᱱ ᱠᱟᱱᱟ᱾ ᱢᱮᱱᱠᱷᱟᱱ ᱴᱤᱠᱴᱚᱠ ᱫᱚ ᱥᱚᱯᱷᱴᱣᱮᱭᱟᱨ ᱠᱚ ᱨᱟᱲᱟ ᱠᱮᱜᱼᱟ, ᱟᱹᱣᱦᱟᱹ ᱜᱮᱠᱚ ᱫᱚᱱ ᱵᱟᱲᱟ ᱠᱮᱜᱼᱟ, ᱤᱥᱤᱲ ᱵᱟᱲᱟ ᱠᱮᱜᱼᱟ ᱠᱚ, ᱞᱟᱸᱫᱟ ᱵᱟᱲᱟ ᱠᱮᱜᱼᱟ ᱠᱚ, ᱚᱱᱟ ᱦᱚᱸᱠᱚ ᱟᱯᱞᱳᱰ ᱠᱮᱜᱼᱟ᱾ ᱟᱢ ᱤᱭᱩᱴᱤᱭᱩᱵᱽ ᱠᱷᱚᱡ ᱯᱩᱭᱥᱟᱹᱢ ᱧᱟᱢᱮᱫ ᱛᱮ ᱤᱭᱩᱴᱤᱭᱩᱵᱽ ᱟᱢ ᱵᱟᱠᱷᱨᱟ ᱫᱚ ᱢᱟᱨᱟᱝᱟ᱾ ᱤᱧ ᱦᱚᱸ ᱴᱤᱠᱴᱚᱠ ᱠᱷᱚᱡ ᱯᱩᱭᱥᱟᱹᱧ ᱧᱟᱢᱮᱫ ᱠᱷᱟᱹᱛᱤᱨ ᱤᱧ ᱵᱟᱠᱷᱨᱟ ᱫᱚ ᱴᱤᱠᱴᱚᱠ ᱜᱮ ᱢᱟᱨᱟᱝᱟ, ᱵᱩᱡᱷᱟᱹᱣ ᱠᱮᱜᱼᱟᱢ? ᱴᱤᱠᱴᱚᱠ ᱵᱤᱥᱚᱭ ᱛᱮ ᱡᱟᱦᱟᱱᱟᱜ ᱦᱟᱱᱛᱮ ᱱᱟᱛᱮᱢ ᱞᱟᱹᱭ ᱠᱷᱟᱱ ᱵᱟᱹᱧ ᱥᱟᱦᱟᱣ ᱫᱟᱲᱮᱭᱟᱜᱼᱟ᱾ ᱮ ᱵᱟᱹᱨᱭᱟᱹᱲ ᱟᱨ ᱱᱟᱝᱜᱟ, ᱪᱮᱫ ᱤᱫᱤ ᱠᱟᱛᱮᱫ ᱭᱟ ᱚᱱᱠᱟ ᱫᱚᱵᱤᱱ ᱠᱷᱟᱹᱯᱟᱹᱨᱤᱜ ᱠᱟᱱᱟ? ᱮᱱᱟᱝ ᱠᱷᱚᱱ ᱟᱹᱲᱤᱥ ᱜᱤᱧ ᱟᱸᱡᱚᱢᱮᱫ ᱵᱤᱱᱟ᱾ ᱭᱟ ᱡᱚᱴᱚ, ᱟᱢ ᱜᱮ ᱵᱟᱲᱮ ᱞᱟᱹᱭ ᱢᱮ᱾ ᱵᱟᱹᱨᱭᱟᱹᱲᱮ ᱞᱟᱹᱭᱮᱜᱼᱟᱭ ᱴᱤᱠᱴᱚᱠ ᱫᱚ ᱟᱹᱰᱤ ᱵᱮᱥᱟ ᱟᱨ ᱤᱭᱩᱴᱤᱭᱩᱵᱽ ᱫᱚ ᱠᱷᱟᱨᱟᱯ ᱜᱮᱭᱟ᱾ ᱤᱧᱤᱧ ᱞᱟᱹᱭᱮᱜᱼᱟ ᱤᱭᱩᱴᱤᱭᱩᱵᱽ ᱫᱚ ᱵᱮᱥ ᱜᱮᱭᱟ, ᱴᱤᱠᱴᱚᱠ ᱫᱚ ᱠᱷᱟᱨᱟᱯ ᱜᱮᱭᱟ᱾ ᱟᱢ ᱜᱮ ᱢᱟᱥᱮ ᱡᱚᱴᱚ ᱞᱟᱹᱭ ᱢᱮ, ᱚᱠᱟ ᱫᱚ ᱠᱷᱟᱨᱟᱯᱟ, ᱚᱠᱟ ᱫᱚ ᱵᱮᱥᱟ? ᱭᱟ ᱵᱟᱹᱨᱭᱟᱹᱲ ᱟᱨ ᱱᱟᱝᱜᱟ, ᱵᱮᱥ ᱵᱟᱝ ᱵᱮᱥ ᱨᱮᱫᱚ ᱪᱮᱫ ᱢᱮᱱᱟᱜᱼᱟ ᱢᱟᱥᱮ? ᱵᱟᱱᱟᱨ ᱜᱮ ᱵᱮᱥᱟ ᱟᱨ ᱵᱟᱱᱟᱨ ᱜᱮ ᱠᱷᱟᱨᱟᱯᱟ᱾ ᱭᱟ ᱵᱟᱱᱟᱨ ᱜᱮ ᱚᱱᱞᱟᱭᱤᱱ ᱯᱞᱟᱴᱯᱷᱚᱨᱢ ᱠᱟᱱᱟ, ᱵᱟᱱᱟᱨ ᱠᱷᱚᱡ ᱜᱮ ᱯᱩᱭᱥᱟᱹ ᱠᱚᱫᱚ ᱧᱟᱢᱚᱜ ᱠᱟᱱᱟ᱾ ᱭᱟ ᱤᱭᱩᱴᱤᱭᱩᱵᱽ ᱵᱟᱞᱟ ᱤᱭᱩᱴᱤᱭᱩᱵᱽ ᱠᱷᱚᱡ ᱠᱚ ᱠᱟᱢᱟᱣᱮᱜᱼᱟ, ᱴᱤᱠᱴᱚᱠ ᱵᱟᱞᱟ ᱴᱤᱠᱴᱚᱠ ᱠᱷᱚᱡ ᱠᱚ ᱠᱟᱢᱟᱣᱮᱜᱼᱟ, ᱵᱩᱡᱷᱟᱹᱣ ᱠᱮᱜᱼᱟ ᱵᱤᱱ? ᱡᱩᱫᱤ ᱡᱟᱦᱟᱱ ᱡᱤᱱᱤᱥ ᱪᱮᱛᱟᱱ ᱨᱮ ᱯᱟᱨᱯᱷᱮᱠᱴ ᱵᱟᱲᱟᱭ ᱥᱟᱱᱟᱭᱮᱫ ᱵᱤᱱᱟ, ᱛᱚᱵᱮ ᱫᱚ ᱤᱭᱩᱴᱤᱭᱩᱵᱽ ᱨᱮ ᱧᱮᱞ ᱵᱤᱱ᱾ ᱡᱟᱦᱟᱱᱟᱜ ᱡᱤᱱᱤᱥ ᱜᱮ ᱚᱸᱰᱮ ᱵᱤᱱ ᱥᱚᱨᱪᱟ, ᱡᱷᱚᱛᱚᱱᱟᱜ ᱦᱤᱡᱩᱜᱼᱟ᱾ ᱢᱮᱱᱫᱚ 1 ᱢᱤᱱᱤᱴ ᱴᱷᱮᱡ ᱠᱷᱚᱡ ᱮᱛᱚᱦᱚᱵ ᱠᱟᱛᱮᱫ 2-3 ᱢᱤᱱᱤᱴ, 2 ᱜᱷᱚᱱᱴᱟ, 4 ᱜᱷᱚᱱᱴᱟ, ᱡᱷᱚᱛᱚ ᱨᱚᱠᱚᱢ ᱡᱤᱱᱤᱥ᱾ ᱢᱮᱱᱠᱷᱟᱱ ᱴᱤᱠᱴᱚᱠ ᱫᱚ ᱥᱚᱨᱴ ᱠᱚᱱᱴᱮᱱᱴ ᱵᱷᱤᱰᱤᱭᱳ ᱠᱚ ᱵᱮᱱᱟᱣᱟ, ᱢᱮᱱᱫᱚ 15 ᱥᱮᱠᱮᱱᱰ, 30 ᱥᱮᱠᱮᱱᱰ ᱟᱨ ᱵᱟᱝ 60 ᱥᱮᱠᱮᱱᱰ ᱵᱟᱠᱷᱨᱟ᱾ ᱚᱱᱟᱛᱮ ᱡᱟᱦᱟᱸᱭ ᱦᱚᱲ ᱢᱤᱫᱴᱮᱱ ᱡᱤᱱᱤᱥ ᱪᱮᱛᱟᱱ ᱨᱮ ᱵᱮᱥᱴᱷᱤᱠ ᱡᱩᱫᱤ ᱵᱟᱰᱟᱭ ᱥᱟᱱᱟᱭᱮ ᱠᱟᱱᱟ, ᱤᱭᱩᱴᱤᱭᱩᱵᱽ ᱵᱷᱤᱰᱤᱭᱳ ᱧᱮᱞᱟᱭ, ᱟᱨ ᱡᱟᱦᱟᱸᱭ ᱦᱚᱲ ᱴᱟᱭᱤᱢ ᱯᱟᱥ ᱥᱟᱱᱟᱭᱮ ᱠᱟᱱᱟ ᱟᱨ ᱵᱟᱝ ᱮᱱᱴᱟᱨᱴᱮᱱᱢᱮᱱᱴ ᱥᱟᱱᱟᱭᱮ ᱠᱟᱱᱟ, ᱛᱚᱵᱮ ᱫᱚ ᱴᱤᱠᱴᱚᱠ ᱮ ᱧᱮᱞᱟᱭ᱾ ᱟᱨ ᱟᱹᱵᱤᱱ ᱵᱷᱤᱛᱤᱨ ᱨᱮ ᱛᱟᱯᱟᱢ ᱠᱟᱛᱮ ᱫᱚ ᱪᱮᱫ ᱦᱚᱸ ᱵᱟᱝ ᱧᱟᱢᱚᱜᱼᱟ᱾ ᱟᱹᱵᱤᱱ ᱫᱚ ᱚᱱᱟ ᱵᱟᱨᱭᱟ ᱯᱞᱟᱴᱯᱷᱚᱨᱢ ᱨᱮᱱ ᱠᱟᱹᱢᱤᱭᱟᱹ ᱠᱚᱲᱟ ᱠᱟᱱᱟ ᱵᱤᱱ᱾ ᱟᱹᱵᱤᱱ ᱫᱚ ᱚᱸᱰᱮ ᱠᱷᱚᱡ ᱫᱚ ᱯᱩᱭᱥᱟᱹ ᱧᱟᱢ ᱵᱟᱠᱷᱨᱟ ᱵᱤᱱ ᱪᱷᱩᱴᱟᱹᱣ ᱟᱠᱟᱱᱟ, ᱢᱤᱫ ᱦᱚᱲ ᱫᱚ ᱤᱭᱩᱴᱩᱵᱽ ᱵᱟᱠᱷᱨᱟ ᱟᱨ ᱢᱤᱫ ᱦᱚᱲ ᱫᱚ ᱴᱤᱠᱴᱚᱠ ᱵᱟᱠᱷᱨᱟ᱾ ᱢᱮᱱᱠᱷᱟᱱ ᱡᱟᱦᱟᱸᱭ ᱵᱮᱱᱟᱣ ᱠᱟᱜᱼᱟᱭ ᱴᱤᱠᱴᱚᱠ ᱟᱨ ᱤᱭᱩᱴᱩᱵᱽ, ᱩᱱᱠᱩ ᱢᱟᱠᱚ ᱵᱮᱥ ᱜᱮᱭᱟ, ᱩᱱᱠᱩ ᱢᱟ ᱵᱟᱝ ᱠᱚ ᱛᱟᱯᱟᱢᱚᱜ ᱠᱟᱱᱟ᱾ ᱛᱚᱵᱮ ᱟᱹᱵᱤᱱ ᱫᱚ ᱪᱮᱫᱟᱜ ᱵᱤᱱ ᱛᱟᱯᱟᱢᱚᱜ ᱠᱟᱱᱟ ᱭᱟ? ᱟᱹᱵᱤᱱ ᱫᱚ ᱵᱷᱟᱹᱵᱤ ᱦᱩᱭ ᱟᱹᱵᱤᱱᱟ, ᱟᱹᱵᱤᱱ ᱫᱚ ᱚᱱᱟ ᱠᱳᱢᱯᱟᱱᱤ ᱨᱮᱵᱤᱱ ᱪᱟᱹᱠᱨᱤ ᱠᱟᱜᱼᱟ, ᱟᱹᱵᱤᱱ ᱫᱚ ᱠᱳᱢᱯᱟᱱᱤ ᱢᱟᱹᱞᱤᱠ ᱫᱚ ᱵᱟᱝ ᱠᱟᱱᱟ ᱵᱤᱱ᱾ ᱚᱱᱟ ᱵᱷᱟᱹᱵᱤ ᱠᱟᱛᱮ ᱥᱟᱶ ᱥᱟᱶ ᱛᱟᱦᱮᱸ ᱠᱟᱛᱮ ᱚᱱᱟ ᱯᱞᱟᱴᱯᱷᱚᱨᱢ ᱨᱮ ᱠᱟᱹᱢᱤ ᱦᱩᱭ ᱟᱹᱵᱤᱱᱟ᱾ ᱚᱱᱟᱛᱮ ᱤᱧᱟᱹᱜ ᱠᱟᱛᱷᱟ ᱟᱸᱡᱚᱢ ᱵᱤᱱ, ᱟᱡᱟᱜ ᱵᱷᱤᱰᱤᱭᱳ ᱦᱚᱸ ᱟᱢ ᱧᱮᱞ ᱢᱮ ᱟᱨ ᱟᱢᱟᱜ ᱵᱷᱤᱰᱤᱭᱳ ᱦᱚᱸ ᱟᱡ ᱮ ᱧᱮᱞ ᱢᱟᱭ᱾ ᱟᱡᱟᱜ ᱵᱷᱤᱰᱤᱭᱳ ᱦᱚᱸ ᱟᱢ ᱥᱟᱯᱳᱨᱴ ᱢᱮ, ᱟᱢᱟᱜ ᱵᱷᱤᱰᱤᱭᱳ ᱦᱚᱸ ᱟᱡ ᱥᱟᱯᱳᱨᱴ ᱢᱟᱭ᱾ ᱤᱱᱟᱹ ᱠᱷᱟᱱ ᱫᱚ ᱥᱟᱶ ᱥᱟᱶ ᱛᱟᱦᱮᱸ ᱠᱟᱛᱮ ᱯᱩᱭᱥᱟᱹ ᱵᱤᱱ ᱤᱱᱠᱚᱢ ᱫᱟᱲᱮᱭᱟᱜᱼᱟ᱾ ᱟᱨ ᱵᱟᱝᱠᱷᱟᱱ ᱱᱚᱝᱠᱟ ᱡᱩᱫᱤ ᱵᱤᱱ ᱛᱟᱯᱟᱢ ᱠᱷᱟᱱ ᱯᱩᱭᱥᱟᱹ ᱦᱚᱸ ᱵᱟᱹᱵᱤᱱ ᱧᱮᱞ ᱛᱤᱭᱳᱜᱟ᱾ ᱟᱢ ᱫᱚ ᱭᱟ ᱴᱷᱤᱠᱮᱢ ᱞᱟᱹᱭ ᱠᱟᱜᱼᱟ ᱡᱚᱴᱚ, ᱟᱹᱞᱤᱧ ᱵᱷᱤᱛᱤᱨ ᱨᱮ ᱛᱟᱯᱟᱢ ᱠᱟᱛᱮ ᱫᱚ ᱪᱮᱫ ᱦᱚᱸ ᱵᱟᱝ ᱧᱟᱢᱚᱜᱼᱟ, ᱪᱮᱫᱟᱜ ᱥᱮ ᱟᱹᱞᱤᱧ ᱫᱚ ᱠᱟᱹᱢᱤᱭᱟᱹ ᱠᱚᱲᱟ ᱠᱟᱱᱟᱞᱤᱧ, ᱠᱳᱢᱯᱟᱱᱤ ᱨᱮᱱ ᱢᱟᱹᱞᱤᱠ ᱫᱚ ᱵᱟᱝ ᱠᱟᱱᱟᱞᱤᱧ᱾ ᱚᱱᱟ ᱠᱷᱟᱹᱛᱤᱨ ᱟᱹᱞᱤᱧ ᱵᱷᱤᱛᱤᱨ ᱨᱮᱫᱚ ᱥᱟᱯᱳᱨᱴ ᱡᱤᱱᱤᱥᱴᱟ ᱛᱟᱦᱮᱸ ᱠᱚᱜ ᱠᱷᱟᱱ ᱤᱧᱟᱹᱜ ᱵᱷᱤᱰᱤᱭᱳ ᱦᱚᱸ ᱟᱡ ᱮ ᱧᱮᱞᱟᱭ, ᱟᱡᱟᱜ ᱵᱷᱤᱰᱤᱭᱳ ᱦᱚᱸ ᱤᱧᱤᱧ ᱧᱮᱞᱟ᱾ ᱚᱱᱟ ᱜᱮ ᱵᱮᱥ ᱵᱩᱫᱷᱤ ᱫᱚ᱾ ᱦᱳᱭ ᱭᱟ ᱱᱟᱝᱜᱟ, ᱟᱢ ᱫᱚ ᱴᱷᱤᱠᱮᱢ ᱞᱟᱹᱭ ᱠᱟᱜᱼᱟ, ᱟᱞᱟᱝ ᱵᱷᱤᱛᱤᱨ ᱨᱮ ᱛᱟᱯᱟᱢ ᱠᱟᱛᱮ ᱫᱚ ᱪᱮᱫ ᱦᱚᱸ ᱵᱟᱝ ᱧᱟᱢᱚᱜᱼᱟ᱾ ᱟᱞᱟᱝ ᱫᱚ ᱠᱟᱹᱢᱤᱭᱟᱹ ᱠᱚᱲᱟ ᱠᱟᱱᱟᱞᱟᱝ, ᱚᱱᱟ ᱠᱷᱟᱹᱛᱤᱨ ᱟᱞᱟᱝ ᱫᱚ ᱵᱚᱭᱦᱟ ᱵᱚᱭᱦᱟ ᱞᱮᱠᱟ ᱞᱟᱝ ᱛᱟᱦᱮᱱ ᱛᱮ ᱟᱞᱟᱝ ᱫᱚ ᱵᱟᱱᱟ ᱦᱚᱲᱟᱜ ᱵᱷᱤᱰᱤᱭᱳ ᱜᱮᱞᱟᱝ ᱥᱟᱯᱳᱨᱴ ᱞᱮᱠᱷᱟᱱ ᱫᱚ ᱚᱱᱟ ᱜᱮ ᱱᱟᱯᱟᱭᱚᱜᱼᱟ᱾ ᱟᱨ ᱟᱯᱮ ᱥᱟᱱᱟᱢ ᱠᱚᱧ ᱢᱮᱛᱟ ᱯᱮ ᱠᱟᱱ ᱛᱟᱵᱚᱱᱟ, ᱡᱟᱦᱟᱸᱭ ᱠᱚ ᱚᱱᱞᱟᱭᱤᱱ ᱯᱞᱟᱴᱯᱷᱚᱨᱢ ᱨᱮ ᱢᱮᱱᱟᱜ ᱯᱮᱭᱟ, ᱢᱮᱱᱫᱚ ᱴᱤᱠᱴᱚᱠ ᱵᱷᱤᱰᱤᱭᱳ ᱯᱮ ᱵᱮᱱᱟᱣᱮᱫᱼᱟ, ᱞᱟᱭᱠᱤ ᱵᱷᱤᱰᱤᱭᱳ ᱯᱮ ᱵᱮᱱᱟᱣᱮᱫᱼᱟ, ᱟᱨ ᱵᱟᱝ ᱤᱭᱩᱴᱩᱵᱽ ᱪᱮᱱᱮᱞ ᱯᱮ ᱪᱟᱹᱞᱩᱭᱮᱫᱼᱟ, ᱟᱵᱚ ᱟᱵᱚ ᱵᱷᱤᱛᱤᱨ ᱨᱮ ᱵᱟᱝ ᱛᱟᱯᱟᱢ ᱠᱷᱟᱹᱯᱟᱹᱨᱤ ᱠᱟᱛᱮᱫ ᱡᱩᱫᱤ ᱟᱵᱚ ᱵᱚᱭᱦᱟ ᱢᱤᱥᱨᱟ ᱞᱮᱠᱟ ᱵᱚᱱ ᱛᱟᱦᱮᱱᱟ, ᱤᱱᱟᱹ ᱯᱚᱨᱮ ᱡᱩᱫᱤ ᱟᱵᱚᱣᱟᱜ ᱵᱷᱤᱰᱤᱭᱳ ᱠᱚᱜᱮ ᱵᱚᱱ ᱞᱟᱭᱤᱠᱟ, ᱥᱮᱭᱟᱨ ᱟᱵᱚᱱ ᱟᱨ ᱵᱟᱝ ᱥᱟᱯᱳᱨᱴ ᱠᱚᱣᱟ ᱵᱚᱱ, ᱤᱱᱟᱹ ᱠᱷᱟᱱ ᱫᱚ ᱟᱵᱚᱣᱟᱜ ᱜᱮ ᱢᱤᱫ ᱫᱤᱱ ᱦᱤᱞᱳᱜ ᱵᱷᱟᱹᱞᱟᱹᱭ ᱦᱩᱭᱩᱜᱼᱟ᱾ ᱟᱨ ᱡᱩᱫᱤ ᱟᱵᱚ ᱵᱷᱤᱛᱤᱨ ᱨᱮᱵᱚᱱ ᱜᱚᱱᱰᱚᱜᱚᱲᱟ, ᱛᱚᱵᱮ ᱫᱚ ᱟᱵᱚᱣᱟᱜ ᱜᱮ ᱵᱚᱨᱵᱟᱫ ᱦᱩᱭᱩᱜᱼᱟ᱾ ᱚᱱᱟᱛᱮ ᱟᱵᱚ ᱟᱵᱚ ᱵᱷᱤᱛᱤᱨ ᱨᱮ ᱟᱹᱲᱤᱥ ᱟᱹᱯᱟᱹᱲᱤᱥ ᱵᱟᱝ ᱫᱚᱦᱚ ᱠᱟᱛᱮᱫ ᱢᱮᱥᱟ ᱠᱟᱛᱮᱫ ᱡᱷᱚᱛᱚ ᱦᱚᱲ ᱵᱚᱱ ᱠᱟᱹᱢᱤᱭᱟ ᱟᱨ ᱡᱷᱚᱛᱚ ᱦᱚᱲᱟᱜ ᱵᱷᱤᱰᱤᱭᱳ ᱜᱮᱵᱚᱱ ᱥᱟᱯᱳᱨᱴᱟ᱾